ᱢᱟᱨᱟᱝ ᱠᱚᱫᱚ ᱞᱟᱥᱟᱲᱦᱮᱫ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢ᱾ ᱤᱧ ᱥᱩᱢᱚᱛᱤ ᱦᱟᱸᱥᱫᱟ ᱚᱛ ᱥᱩᱥᱟᱹᱨ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱵᱩᱡᱽ ᱫᱟᱲᱮᱭᱟᱜ ᱠᱟᱱ ᱜᱮᱭᱟ ᱯᱮ, ᱤᱧ ᱟᱹᱰᱤ ᱫᱤᱱ ᱱᱚᱜᱼᱚᱭ ᱵᱷᱤᱰᱤᱭᱳ ᱠᱚ ᱵᱟᱹᱧ ᱟᱲᱟᱜ ᱮᱫᱟ, ᱵᱟᱹᱧ ᱠᱚᱨᱟᱣ ᱫᱟᱲᱮᱭᱟᱜ ᱠᱟᱱᱟ, ᱚᱱᱟᱛᱮ ᱵᱟᱹᱧ ᱟᱲᱟᱜ ᱟᱠᱟᱫᱟ᱾ ᱟᱫᱚ ᱚᱱᱟ ᱠᱷᱟᱹᱛᱤᱨ ᱜᱮ ᱛᱮᱦᱮᱧ ᱫᱚ ᱪᱟᱞᱟᱜ ᱠᱟᱹᱱᱟᱹᱧ ᱢᱤᱫᱴᱮᱱ ᱨᱟᱱ ᱵᱮᱵᱚᱥᱛᱷᱟ᱾ ᱱᱩᱭ ᱤᱧ ᱥᱩᱨ ᱨᱮ, ᱚᱡᱷᱟ ᱵᱩᱲᱦᱤ ᱫᱚ ᱵᱟᱝ ᱠᱟᱱᱟ ᱴᱷᱤᱠ, ᱛᱚᱵᱮ ᱱᱩᱭᱟᱜ ᱨᱟᱭᱵᱟᱨ ᱡᱟᱦᱟᱸ ᱠᱚ ᱢᱮᱛᱟᱜᱼᱟ, ᱱᱩᱭᱟᱜ ᱨᱟᱭᱵᱟᱨ ᱛᱮᱜᱮ ᱱᱟᱦᱟᱜ ᱞᱤᱧ ᱪᱟᱞᱟᱜ ᱠᱟᱱᱟ᱾ ᱨᱟᱱᱮ ᱵᱮᱵᱚᱥᱛᱷᱟ ᱟᱹᱧ ᱠᱟᱱᱟ, ᱟᱨ ᱛᱟᱲᱟᱢ ᱠᱚ ᱮᱠᱟᱞ ᱵᱟᱹᱧ ᱛᱟᱲᱟᱢ ᱫᱟᱲᱮᱭᱟᱜ ᱠᱟᱱᱟ, ᱠᱩᱨᱫᱤ ᱩᱛᱟᱹᱨ ᱠᱟᱹᱱᱟᱹᱧ᱾ ᱵᱚᱭᱮᱥ ᱦᱚᱸ ᱯᱟᱞᱮᱱ ᱦᱩᱭ ᱟᱠᱟᱱ ᱜᱮᱭᱟ ᱱᱤᱛᱚᱜ ᱫᱚ, ᱚᱱᱟᱛᱮ ᱵᱟᱛ ᱠᱚ ᱥᱮ ᱪᱮᱫ ᱠᱚ ᱡᱚᱴᱟᱣ ᱟᱠᱟᱫ ᱛᱤᱧᱟᱹ᱾ ᱟᱫᱚ ᱚᱱᱟᱛᱮ ᱱᱟᱦᱟᱜ ᱱᱚᱜᱼᱚᱭ ᱱᱚᱣᱟ ᱨᱩᱯᱚᱥᱤ ᱨᱮᱞᱮ ᱫᱮᱡ ᱟᱠᱟᱱᱟ ᱱᱤᱛᱚᱜ ᱫᱚ, ᱱᱚᱣᱟ ᱨᱩᱯᱚᱥᱤ ᱛᱮᱞᱮ ᱪᱟᱞᱟᱜ ᱠᱟᱱᱟ᱾ ᱥᱮᱛᱟᱜ 6:28 ᱨᱮᱞᱮ ᱫᱮᱡ ᱟᱠᱟᱱᱟ᱾ ᱟᱨ ᱱᱤᱛᱚᱜ ᱫᱚ ᱠᱷᱚᱲᱚᱜᱽᱯᱩᱨ ᱞᱮ ᱥᱮᱴᱮᱨ ᱟᱠᱟᱱᱟ᱾ ᱱᱚᱰᱮ ᱠᱷᱚᱲᱚᱜᱽᱯᱩᱨ ᱨᱮ ᱜᱟᱹᱰᱤ ᱛᱤᱸᱜᱩ ᱟᱠᱟᱫᱟᱭ᱾ ᱟᱨ ᱛᱤᱱ ᱱᱟᱦᱟᱜ ᱞᱮ ᱥᱮᱴᱮᱨᱚᱜ ᱠᱟᱱᱟ, ᱪᱟᱞᱟᱜ ᱠᱟᱱᱟᱞᱮ ᱚᱱᱟ ᱜᱳᱣᱟᱞᱛᱳᱲ ᱥᱮᱫ᱾ ᱚᱱᱛᱮ ᱨᱮ, ᱦᱳᱭ᱾ ᱦᱳᱭ, ᱟᱨ ᱚᱸᱰᱮ ᱜᱮ ᱱᱟᱦᱟᱜ ᱪᱮᱫ ᱨᱟᱱ ᱱᱩᱭ ᱜᱮ ᱵᱮᱵᱚᱥᱛᱷᱟ ᱟᱹᱧ ᱠᱟᱱᱟ, ᱦᱟᱯᱮ ᱥᱮ ᱪᱟᱸᱜᱟ ᱦᱚᱪᱚᱭᱤᱧ ᱞᱟᱹᱜᱤᱫ ᱟᱭ, ᱚᱱᱟ ᱩᱭᱦᱟᱹᱨ ᱪᱮᱥᱴᱟᱭᱟᱹᱧ, ᱟᱫᱚ ᱚᱱᱟ ᱪᱮᱫ ᱞᱮᱠᱟ ᱦᱩᱭᱩᱜᱼᱟ, ᱚᱱᱟ ᱫᱚ ᱵᱟᱹᱧ ᱵᱟᱲᱟᱭᱟ᱾ ᱪᱮᱥᱴᱟᱭᱟᱹᱧ᱾ ᱦᱮᱸ, ᱱᱚᱜᱼᱚ ᱱᱚᱰᱮ᱾ ᱦᱳᱭ, ᱟᱫᱚ ᱟᱞᱮ ᱚᱲᱟᱜ ᱤᱧ ᱤᱫᱤᱭᱮ ᱠᱟᱱᱟ, ᱫᱮᱠᱷᱤ, ᱟᱫᱚ ᱡᱩᱫᱤ ᱵᱷᱟᱜᱮ ᱨᱩᱣᱟᱹ ᱛᱚ ᱵᱷᱟᱜᱮ ᱜᱮ ᱥᱮ, ᱵᱟᱭ ᱛᱟᱲᱟᱢ ᱫᱟᱲᱮᱭᱟᱜ ᱠᱟᱱᱟ, ᱚᱱᱟᱛᱮ ᱟᱞᱮ ᱚᱲᱟᱜ ᱨᱮ ᱟᱫᱚ ᱩᱭᱦᱟᱹᱨ ᱫᱚᱧ ᱩᱭᱦᱟᱹᱨᱮᱫ ᱜᱮ ᱛᱟᱦᱮᱸᱫ, ᱛᱟᱲᱟᱢ ᱦᱚᱸ ᱠᱟᱹᱴᱤᱡ ᱦᱩᱱᱟᱹᱝ ᱯᱮ ᱧᱮᱞ ᱞᱮᱠᱷᱟᱱ ᱫᱚᱯᱮ ᱴᱷᱤᱠᱟᱹ ᱠᱮᱭᱟ ᱡᱮ ᱥᱟᱹᱨᱤᱜᱮ ᱵᱟᱹᱧ ᱛᱟᱲᱟᱢ ᱫᱟᱲᱮᱭᱟᱜ ᱠᱟᱱᱟ ᱢᱮᱱᱛᱮ᱾ ᱟᱫᱚ ᱱᱟᱦᱟᱜ ᱤᱧ ᱩᱫᱩᱜ ᱟᱯᱮ ᱠᱟᱱ ᱜᱮᱭᱟ, ᱛᱟᱦᱮᱱ ᱯᱮ ᱥᱚᱸᱜᱮ ᱨᱮ ᱱᱟᱦᱟᱜ᱾ ᱟᱫᱚ ᱪᱮᱫ ᱞᱮᱠᱟᱧ ᱛᱟᱲᱟᱢᱮ, ᱚᱱᱟ ᱱᱟᱦᱟᱜ ᱠᱟᱹᱴᱤᱡ ᱤᱧ ᱩᱫᱩᱜ ᱟᱯᱮ ᱜᱮᱭᱟ᱾ ᱛᱚᱵᱮ ᱮᱱᱟ ᱜᱮᱯᱮ ᱵᱤᱥᱥᱟᱥᱚᱜᱼᱟ, ᱵᱟᱠᱷᱟᱱ ᱱᱟᱦᱟᱜ ᱱᱚᱜᱼᱚᱭ ᱱᱟᱯᱟᱭ ᱜᱮᱛᱚᱧ ᱫᱩᱲᱩᱵ ᱟᱠᱟᱱᱟ, ᱞᱟᱹᱭ ᱟᱯᱮ ᱱᱟᱦᱟᱜ ᱱᱚᱣᱟ ᱫᱚ ᱮᱲᱮ ᱠᱟᱛᱷᱟ, ᱢᱤᱫᱴᱟᱝ ᱵᱷᱤᱰᱤᱭᱳ ᱵᱮᱱᱟᱣ ᱮᱫᱟ᱾ ᱮᱲᱮ ᱫᱚ ᱵᱟᱝᱟ, ᱥᱟᱹᱨᱤᱜᱮ ᱟᱹᱰᱤ ᱟᱸᱴᱤᱧ ᱠᱚᱥᱴᱚᱜ ᱠᱟᱱᱟ᱾ ᱮᱠᱫᱚᱢ ᱫᱩᱲᱩᱵ ᱦᱚᱸ ᱵᱟᱹᱧ ᱫᱩᱲᱩᱵ ᱫᱟᱲᱮᱭᱟᱜ ᱠᱟᱱᱟ, ᱵᱮᱨᱮᱫ ᱵᱟᱹᱧ ᱵᱮᱨᱮᱫ ᱫᱟᱲᱮᱭᱟᱜ ᱠᱟᱱᱟ᱾ ᱜᱚᱱᱴᱷᱮ ᱦᱟᱹᱥᱩ ᱠᱟᱱᱟ᱾ ᱜᱚᱱᱴᱷᱮ, ᱞᱮᱸᱜᱟ ᱜᱚᱱᱴᱷᱮ᱾ ᱟᱨ ᱡᱩᱫᱤ ᱡᱟᱦᱟᱸᱭ ᱠᱚ ᱚᱱᱠᱟ ᱟᱨᱦᱚᱸ ᱨᱟᱱ ᱠᱚᱯᱮ ᱵᱟᱲᱟᱭ ᱠᱷᱟᱱ ᱫᱚ ᱠᱚᱢᱮᱱᱴ ᱛᱟᱵᱚᱱ ᱯᱮ, ᱠᱚᱢᱮᱱᱴ ᱵᱚᱠᱥ ᱨᱮ ᱚᱞ ᱛᱟᱵᱚᱱ ᱯᱮ᱾ ᱡᱩᱫᱤ ᱱᱚᱰᱮᱱᱟᱜ ᱨᱟᱱ ᱛᱮ ᱱᱟᱜ ᱵᱟᱹᱧ ᱵᱮᱥᱚᱜᱼᱟ, ᱮᱱᱠᱷᱟᱱ ᱫᱚ ᱚᱸᱰᱮ ᱦᱚᱸᱧ ᱪᱟᱞᱟᱜᱼᱟ᱾ ᱴᱷᱤᱠ ᱜᱮᱭᱟ, ᱛᱚᱵᱮ ᱥᱚᱸᱜᱮ ᱨᱮ ᱛᱟᱦᱮᱱ ᱛᱟᱵᱚᱱ ᱯᱮ ᱟᱨ ᱵᱚᱱ ᱧᱮᱞᱟ ᱱᱟᱦᱟᱜ᱾ ᱥᱮᱴᱮᱨ ᱠᱟᱛᱮ ᱡᱟᱦᱟᱸ ᱨᱮ ᱪᱟᱞᱟᱜ ᱦᱩᱭᱩᱜ ᱠᱟᱱᱟ ᱚᱸᱰᱮ ᱱᱟᱦᱟᱜ ᱧᱮᱞ ᱛᱟᱵᱚᱱ ᱯᱮ ᱚᱸᱰᱮᱱᱟᱜ ᱵᱷᱤᱰᱤᱭᱳ᱾ ᱟᱨ ᱪᱮᱫ ᱞᱮᱠᱟᱱ, ᱦᱳᱭ, ᱪᱮᱫ ᱞᱮᱠᱟᱱ ᱨᱟᱱ ᱠᱚ ᱱᱟᱦᱟᱜ ᱤᱧ ᱡᱚᱢᱟ, ᱚᱱᱟ ᱨᱟᱱ ᱠᱚ ᱱᱟᱦᱟᱜ ᱪᱮᱫ ᱞᱮᱠᱟ ᱧᱮᱞ ᱢᱮ᱾ ᱫᱚ ᱠᱷᱚᱲᱚᱜᱽᱯᱩᱨ ᱨᱮ ᱟᱲᱟᱜ ᱠᱮᱜᱼᱟ᱾ ᱵᱟᱭ ᱠᱟᱹᱢᱤ ᱠᱟᱱᱟ᱾ ᱠᱷᱚᱡ᱾ আচ্ছা, আর তখন গাড়ি কোথায় ধরবে? ᱦᱮᱞᱳ᱾ ᱦᱮᱸ, ᱞᱟᱹᱭ ᱢᱮ᱾ ᱫᱤᱥᱚᱢ ᱜᱮ᱾ ᱦᱳᱭ, ᱟᱯᱮ ᱚᱠᱟᱨᱮ ᱪᱤᱞᱤ, ᱢᱟᱱᱮ, ᱜᱚᱱᱴᱷᱮ ᱨᱟᱱ᱾ ᱱᱤᱛᱚᱜ ᱫᱚ ᱛᱤᱱᱟᱹᱜ ᱵᱟᱡᱟᱜ ᱠᱟᱱᱟ? ᱱᱚᱜᱼᱚᱭ ᱱᱤᱛᱚᱜ ᱫᱚ 9:10 ᱵᱟᱡᱟᱜ ᱠᱟᱱᱟ ᱟᱨ ᱱᱚᱰᱮ ᱪᱚᱱᱫᱨᱚᱠᱳᱱᱟ ᱨᱳᱰ ᱨᱮᱞᱮ ᱟᱬᱜᱚ ᱟᱠᱟᱱᱟ᱾ ᱟᱨ ᱱᱚᱰᱮ ᱠᱷᱚᱱ ᱦᱟᱸᱜ ᱵᱟᱥ ᱛᱮ ᱥᱮ ᱴᱳᱴᱳ ᱛᱮᱞᱮ ᱪᱟᱞᱟᱜᱼᱟ᱾ ᱟᱨ ᱵᱟᱹᱧ ᱛᱟᱲᱟᱢ ᱫᱟᱲᱮᱭᱟᱜ ᱠᱟᱱᱟ ᱤᱧ ᱢᱟ ᱮᱠᱫᱚᱢ᱾ ᱱᱚᱜᱼᱚᱭ ᱟᱯᱮ ᱱᱟᱜ ᱤᱧ ᱩᱫᱩᱜ ᱟᱯᱮ ᱠᱟᱱᱟ ᱪᱮᱫ ᱞᱮᱠᱟᱧ ᱠᱷᱟᱲᱩᱵ ᱠᱷᱟᱲᱩᱵ ᱤᱧ ᱛᱟᱲᱟᱢ ᱠᱷᱟᱲᱩᱵ ᱠᱷᱟᱲᱩᱵ ᱱᱚᱝᱠᱟ ᱵᱟᱹᱧ ᱛᱟᱲᱟᱢ ᱫᱟᱲᱮᱭᱟᱜ ᱠᱟᱱᱟ᱾ ᱚᱱᱟ ᱪᱤᱠᱟᱹ ᱜᱮ ᱱᱟᱦᱟᱜ ᱱᱚᱣᱟ ᱜᱮ ᱵᱮᱵᱚᱥᱛᱷᱟ ᱤᱧ ᱞᱟᱜᱟᱱᱟ᱾ ᱱᱚᱝᱠᱟᱧ ᱠᱷᱟᱲᱩᱵ ᱠᱷᱟᱲᱩᱵ ᱤᱧ ᱛᱟᱲᱟᱢ ᱮᱫᱟ᱾ ᱡᱟᱸᱜᱟ ᱦᱟᱹᱥᱩᱧ ᱠᱟᱱᱟ ᱫᱚᱢᱮ, ᱵᱩᱲᱜᱤ ᱩᱛᱟᱹᱨ ᱟᱠᱟᱱᱟᱹᱧ᱾ ᱧᱮᱞᱮᱭᱟ᱾ ᱟᱨ ᱦᱟᱸᱰᱮ ᱱᱟᱜ ᱥᱮᱴᱮᱨ ᱠᱟᱛᱮ ᱪᱮᱫ ᱨᱟᱱ ᱠᱚ ᱱᱟᱜ ᱵᱮᱵᱚᱥᱛᱷᱟᱧ ᱠᱟᱱᱟ, ᱚᱱᱟ ᱨᱟᱱ ᱜᱮ ᱧᱮᱞ ᱟᱵᱚᱱ ᱱᱟᱜ ᱛᱚᱵᱮ᱾ ᱱᱚᱰᱮ ᱞᱮ ᱦᱮᱡ ᱟᱠᱟᱱᱟ᱾ ᱱᱚᱣᱟ ᱫᱚ ᱪᱮᱫ ᱡᱟᱭᱜᱟ ᱠᱟᱱᱟ? ᱜᱳᱣᱟᱞᱛᱳᱲ᱾ ᱜᱳᱣᱟᱞᱛᱳᱲ ᱞᱮ ᱦᱮᱡ ᱟᱠᱟᱱᱟ, ᱱᱤᱭᱚᱛᱤ ᱟᱡ ᱪᱷᱳᱴᱳ ᱵᱷᱟᱭᱟᱜ ᱚᱲᱟᱜ᱾ ᱟᱨ ᱩᱱᱤ ᱱᱤᱭᱚᱛᱤ ᱫᱚ ᱟᱹᱰᱤ ᱤᱭᱟᱹ ᱜᱮᱭᱟᱭ, ᱧᱮᱞ ᱯᱮᱥᱮ ᱱᱟᱦᱟᱜ ᱪᱮᱫ ᱞᱮᱠᱟ ᱦᱟᱱᱮ ᱛᱮᱡᱽ ᱯᱟᱛᱟ ᱠᱚᱭ ᱥᱤᱫ ᱮᱫᱟ, ᱠᱟᱨᱤ ᱯᱟᱛᱟ ᱦᱟᱱᱮ ᱚᱸᱰᱮ ᱫᱟᱨᱮ, ᱚᱱᱟ ᱠᱟᱨᱤ ᱯᱟᱛᱟ ᱠᱚᱭ ᱥᱤᱫ ᱠᱮᱫᱟ᱾ ᱟᱨ ᱱᱤᱛᱚᱜ ᱫᱚ ᱛᱮᱡᱽ ᱯᱟᱛᱟᱭ ᱥᱤᱫ ᱮᱫᱟ ᱱᱚᱜᱼᱚᱭ᱾ ᱟᱡ ᱵᱷᱟᱭ ᱚᱲᱟᱜ ᱠᱷᱚᱱᱮ ᱤᱫᱤ ᱛᱚᱨᱟᱭ ᱞᱟᱹᱜᱤᱫᱼᱟ᱾ ᱱᱚᱣᱟ ᱫᱚ ᱟᱹᱰᱤ, ᱚᱱᱮ ᱯᱷᱮᱰᱟᱛ ᱯᱮ ᱧᱮᱞᱟ, ᱟᱹᱰᱤ ᱢᱚᱴᱟ ᱜᱮᱭᱟ, ᱢᱟᱨᱟᱝ ᱩᱛᱟᱹᱨ ᱜᱮᱭᱟ᱾ ᱟᱫᱚ ᱩᱛᱟᱹᱨ ᱦᱚᱛᱮᱡ ᱛᱮ ᱱᱚᱰᱮ ᱫᱟᱨᱮ ᱤᱭᱟᱹᱜ ᱠᱟᱱ ᱛᱟᱦᱮᱱᱟ, ᱜᱚᱴᱟ ᱫᱟᱜ ᱪᱤᱯᱨᱟᱹᱜ ᱠᱟᱱ ᱛᱟᱦᱮᱸ ᱠᱟᱱᱟ, ᱚᱱᱟ ᱛᱮᱠᱤᱱ ᱢᱟᱜ ᱠᱮᱫᱟ᱾ ᱟᱨ ᱱᱚᱜᱼᱚᱭ ᱥᱟᱨᱡᱚᱢ ᱫᱟᱨᱮ ᱠᱚ, ᱱᱚᱜᱼᱚᱭ ᱟᱹᱠᱤᱱᱟᱜ ᱡᱟᱦᱟᱸ ᱴᱷᱮᱱ ᱵᱚᱸᱜᱟ ᱛᱷᱟᱱ ᱛᱟᱹᱠᱤᱱ, ᱚᱱᱟ ᱵᱚᱸᱜᱟ ᱛᱷᱟᱱ ᱴᱷᱮᱱ ᱱᱚᱜᱼᱚᱭ ᱥᱟᱨᱡᱚᱢ ᱫᱟᱨᱮ ᱯᱮ ᱧᱮᱞ ᱮᱫᱟ, ᱱᱚᱜᱼᱚᱭ ᱦᱟᱨᱟ ᱟᱠᱟᱱᱟ, ᱟᱹᱰᱤ ᱢᱚᱡᱽ ᱜᱮ ᱫᱟᱨᱮ ᱠᱟᱱᱟ᱾ ᱟᱫᱚ ᱵᱤᱨ ᱠᱚ ᱵᱟᱭ ᱪᱟᱞᱟᱜ ᱦᱩᱭᱩᱜ ᱛᱟᱹᱠᱤᱱᱟ, ᱫᱚᱨᱠᱟᱨ ᱯᱟᱲᱟᱣ ᱞᱮᱱᱠᱷᱟᱱ ᱦᱟᱺᱰᱤ ᱠᱚᱠᱤᱱ ᱪᱚᱰᱚᱨᱟ᱾ ᱥᱟᱹᱨᱤ ᱥᱟᱨᱡᱚᱢ, ᱵᱚᱸᱜᱟ ᱨᱮᱠᱚ ᱵᱚᱸᱜᱟ ᱵᱩᱨᱩᱭᱟ᱾ ᱱᱚᱣᱟ ᱫᱚ ᱥᱟᱹᱨᱤ ᱥᱟᱨᱡᱚᱢ ᱠᱟᱱ ᱫᱚ? ᱦᱮᱸ, ᱵᱟᱠᱷᱟᱱ᱾ ᱚ, ᱱᱚᱰᱮ ᱠᱚ ᱵᱚᱸᱜᱟ ᱵᱩᱨᱩᱭᱮᱫᱟ, ᱱᱚᱜᱼᱚᱭ ᱥᱟᱹᱨᱤ ᱥᱟᱨᱡᱚᱢ ᱫᱟᱨᱮ ᱵᱩᱴᱟᱹ ᱠᱟᱱᱟ ᱱᱚᱜᱼᱚᱭ᱾ ᱟᱨ ᱦᱚᱸᱜᱼᱚ ᱱᱚᱰᱮ ᱟᱹᱰᱤ ᱢᱟᱨᱟᱝ ᱞᱮᱵᱩ ᱫᱟᱨᱮ ᱛᱟᱦᱮᱸ ᱠᱟᱱᱟ, ᱢᱟᱜ ᱜᱤᱰᱤ ᱚᱱᱮ ᱚᱸᱰᱮ, ᱚᱱᱮ ᱛᱚᱨᱟ᱾ ᱦᱳᱭ᱾ ᱦᱮᱸ᱾ ᱚ, ᱱᱚᱜᱼᱚ ᱱᱚᱝᱠᱟᱱᱟᱜ ᱥᱟᱹᱨᱤ ᱥᱟᱨᱡᱚᱢ ᱫᱚ ᱱᱚᱜᱼᱚᱭ ᱧᱮᱞ ᱛᱟᱵᱚᱱ ᱯᱮ᱾ ᱛᱟᱦᱞᱮ ᱤᱧ ᱦᱚᱸᱛᱚ ᱵᱟᱹᱧ ᱩᱨᱩᱢᱟ, ᱥᱟᱨᱡᱚᱢ ᱵᱤᱨ ᱛᱟᱞᱟ ᱨᱤᱱᱤᱡ ᱠᱟᱱ ᱨᱮᱦᱚᱸ ᱤᱧ ᱫᱚ ᱩᱱᱟᱹᱜ ᱫᱚ ᱵᱟᱹᱧ ᱩᱨᱩᱢᱟ᱾ ᱱᱚᱜᱼᱚᱭ ᱱᱚᱝᱠᱟᱱᱟᱜ, ᱱᱚᱜᱼᱚᱭ ᱥᱟᱹᱨᱤ ᱥᱟᱨᱡᱚᱢ ᱫᱚ ᱱᱚᱜᱼᱚᱭ᱾ ᱯᱮ ᱧᱮᱞᱮᱫᱼᱟ᱾ ᱱᱚᱜᱼᱚᱭ ᱟᱫᱚ ᱵᱮᱥᱤ ᱢᱟᱨᱟᱝ ᱦᱟᱸᱜ ᱟᱹᱣᱨᱤ ᱫᱟᱨᱮᱜᱼᱟ, ᱱᱤᱛᱚᱜ ᱮᱱᱛᱮ ᱨᱮᱦᱚᱸ ᱢᱟᱨᱟᱝ ᱜᱮ ᱫᱟᱨᱮ ᱠᱟᱱᱟ᱾ ᱟᱨ ᱱᱚᱸᱰᱮ ᱱᱟᱨᱠᱳᱞ ᱫᱟᱨᱮ ᱛᱟᱹᱠᱤᱱ, ᱱᱚᱜᱼᱚᱭ ᱱᱚᱸᱰᱮ ᱱᱟᱨᱠᱳᱞ ᱦᱚᱸ ᱢᱮᱱᱟᱜᱼᱟ᱾ ᱟᱨ ᱚᱱᱛᱮ ᱱᱟᱦᱟᱜ ᱠᱤᱱ ᱚᱲᱟᱜ ᱞᱟᱹᱜᱤᱫ, ᱦᱤᱲᱤᱧ ᱠᱮᱫ ᱧᱩᱛᱩᱢ᱾ ᱚᱱᱟᱴᱟᱜ ᱪᱮᱫ ᱠᱚ ᱢᱮᱛᱟᱜᱼᱟ, ᱚᱱᱮ ᱠᱷᱩᱜ ᱢᱟᱸᱫᱟ ᱨᱮᱠᱚ ᱧᱩᱭᱟ? ᱵᱟᱥᱚᱠ ᱯᱟᱛᱟ᱾ ᱵᱟᱥᱚᱠ ᱯᱟᱛᱟ, ᱧᱩᱛᱩᱢ ᱠᱚ ᱡᱚᱛᱚᱧ ᱡᱚᱢ ᱪᱟᱵᱟ ᱟᱠᱟᱫᱟ᱾ ᱚᱱᱮ ᱵᱟᱥᱚᱠ ᱯᱟᱛᱟ ᱱᱚᱸᱰᱮ ᱢᱮᱱᱟᱜ ᱛᱟᱹᱠᱤᱱᱟ ᱱᱚᱣᱟ, ᱟᱨ ᱱᱚᱜᱼᱚᱭ ᱯᱮᱯᱮ ᱫᱟᱨᱮ, ᱯᱮᱯᱮ ᱡᱚ ᱠᱟᱱᱟ, ᱚᱱᱮ ᱩᱞ ᱦᱚᱸ ᱫᱟᱨᱮᱜ ᱠᱟᱱᱟ, ᱥᱟᱹᱨᱩ ᱠᱚ ᱥᱮ ᱪᱮᱫ, ᱚᱱᱟ ᱫᱚ ᱥᱟᱹᱨᱩ ᱜᱮ᱾ ᱢᱟᱱᱮ ᱤᱧ ᱫᱚ ᱵᱟᱹᱧ ᱵᱚᱞᱚ ᱫᱟᱲᱮᱭᱟᱜ, ᱵᱟᱹᱧ ᱛᱟᱲᱟᱢ ᱫᱟᱲᱮᱭᱟᱜ ᱠᱟᱱ ᱫᱚ, ᱟᱫᱚ ᱱᱚᱰᱮ ᱢᱤᱫᱴᱟᱝ ᱨᱩᱢ ᱦᱮᱱᱟᱜᱼᱟ᱾ ᱚᱱᱟ ᱫᱚ ᱰᱟᱭᱱᱤᱝ, ᱟᱨ ᱚᱱᱛᱮ ᱨᱮ ᱢᱤᱫᱴᱟᱝ ᱨᱩᱢ ᱦᱮᱱᱟᱜᱼᱟ᱾ ᱢᱤᱫᱴᱟᱝ, ᱩᱱᱤ ᱵᱷᱟᱭ ᱫᱚ ᱚᱯᱷᱤᱥ ᱪᱟᱞᱟᱜ ᱞᱟᱹᱜᱤᱫ, ᱩᱱᱤ ᱫᱚ ᱨᱮᱰᱤ ᱟᱠᱟᱱᱟ᱾ ᱦᱮᱸ? ᱚ, ᱦᱳᱭ᱾ ᱟᱨ ᱱᱚᱰᱮ ᱫᱚ ᱱᱚᱜᱼᱚᱭ ᱛᱟᱹᱠᱤᱱ ᱵᱚᱸᱜᱟ ᱛᱷᱟᱱ, ᱚᱱᱟ ᱫᱚ ᱵᱚᱸᱜᱟ ᱛᱷᱟᱱ ᱫᱚ ᱛᱟᱦᱮᱱᱟ, ᱵᱟᱵᱚ ᱧᱮᱞᱟ᱾ ᱱᱚᱜᱼᱚᱭ ᱱᱚᱰᱮ ᱟᱞᱢᱟᱨᱤ, ᱱᱚᱰᱮ ᱫᱚ ᱢᱤᱫᱴᱟᱝ ᱵᱮᱰ ᱢᱮᱱᱟᱜ ᱛᱟᱹᱠᱤᱱᱟ ᱱᱚᱰᱮ᱾ ᱟᱨ ᱱᱚᱰᱮ ᱫᱚ ᱥᱴᱳᱨ ᱨᱩᱢ ᱞᱮᱠᱟ ᱢᱮᱱᱟᱜ ᱛᱟᱠᱚᱣᱟ, ᱥᱟᱭᱠᱮᱞ ᱠᱚ, ᱜᱟᱹᱰᱤ ᱠᱚ ᱠᱤᱱ ᱫᱚᱦᱚ ᱵᱟᱲᱟᱭᱟ᱾ ᱜᱟᱹᱰᱤ ᱫᱚ ᱦᱟᱱᱮ ᱵᱟᱦᱨᱮ ᱨᱮᱜᱮ ᱢᱮᱱᱟᱜ ᱛᱟᱹᱠᱤᱱᱟ᱾ ᱟᱨ ᱱᱚᱰᱮ ᱫᱚ ᱢᱤᱫᱴᱟᱝ ᱥᱴᱳᱨ ᱨᱩᱢ ᱞᱮᱠᱟ ᱜᱮ᱾ ᱱᱚᱰᱮ ᱯᱷᱨᱤᱡᱽ ᱠᱚ ᱱᱚᱰᱮ ᱜᱮ᱾ ᱱᱚᱰᱮ ᱫᱚ ᱠᱤᱪᱮᱱ, ᱢᱟᱨᱟᱝ ᱜᱮᱭᱟ ᱠᱤᱪᱮᱱ ᱫᱚ, ᱱᱚᱜᱼᱚᱭ ᱥᱟᱯᱷᱤᱥᱤᱭᱮᱱᱴ ᱢᱟᱨᱟᱝ ᱜᱮᱭᱟ᱾ ᱵᱟᱡᱟᱨ ᱨᱮᱱᱟᱜ ᱠᱤᱪᱮᱱ ᱫᱚ ᱟᱨ ᱛᱤᱱᱟᱹᱜ ᱢᱟᱨᱟᱝ ᱫᱚ ᱛᱟᱦᱮᱱᱟ? ᱮᱱᱟᱝ ᱤᱧ ᱞᱟᱹᱭᱮᱫ ᱫᱚ, ᱩᱱᱤᱧ ᱠᱷᱩᱨᱫᱤ ᱠᱟᱱᱟ, ᱨᱟᱱ ᱦᱚᱪᱚ ᱟᱹᱜᱩ ᱟᱠᱟᱫᱤᱧᱟ ᱩᱱᱤ ᱱᱤᱭᱚᱛᱤ᱾ ᱟᱫᱚ ᱱᱩᱠᱩ ᱠᱚ ᱫᱩᱲᱩᱵ ᱟᱠᱟᱱᱟ, ᱱᱤᱭᱚᱛᱤ ᱨᱤᱱ ᱧᱟᱛᱭᱟ ᱠᱩᱲᱤ, ᱟᱠᱚ ᱜᱮ ᱯᱮ ᱧᱟᱛᱭᱟ ᱠᱚ ᱫᱩᱲᱩᱵ ᱟᱠᱟᱱᱟ᱾ ᱛᱟᱞᱟ ᱨᱮᱫᱚ ᱢᱟᱨᱟᱝᱤᱡ, ᱟᱨ ᱱᱩᱭ ᱤᱧᱟᱹᱜ ᱡᱚᱡᱚᱢ ᱟᱲᱮ ᱨᱮ ᱩᱱᱤ ᱫᱚ ᱦᱩᱰᱤᱧᱤᱡ ᱛᱟᱠᱚ, ᱟᱨ ᱱᱤᱭᱚᱛᱤ ᱢᱟ ᱱᱟᱦᱟᱜ ᱯᱮ ᱩᱨᱩᱢ ᱜᱮᱭᱟ, ᱩᱱᱤ ᱫᱚ ᱛᱟᱞᱟᱭᱤᱡ ᱠᱟᱱᱟᱭ, ᱛᱟᱞᱟ ᱮᱨᱟ ᱛᱟᱠᱚ᱾ ᱟᱨ ᱱᱩᱭ ᱛᱟᱠᱚ ᱚᱲᱟᱜ, ᱟᱨ ᱱᱚᱰᱮ ᱢᱤᱫᱴᱟᱝ ᱫᱟᱨᱡᱤᱞᱤᱝ ᱫᱟᱬᱟᱱ ᱞᱮ ᱥᱮᱱ ᱞᱮᱱᱟ ᱛᱚ, ᱚᱱᱟ ᱞᱮᱵᱩ ᱫᱟᱨᱮ ᱟᱹᱜᱩ ᱠᱟᱜᱼᱟ ᱫᱟᱨᱡᱤᱞᱤᱝ ᱠᱷᱚᱱ, ᱟᱨ ᱚᱱᱟ ᱫᱟᱨᱮ ᱚᱸᱰᱮ ᱨᱚᱦᱚᱭ ᱟᱠᱟᱫᱟ, ᱛᱤᱱ ᱢᱟᱨᱟᱝ ᱠᱟᱱ ᱛᱟᱭᱟ, ᱚᱱᱟ ᱦᱚᱸᱵᱚ ᱧᱮᱞ ᱛᱟᱨᱟᱭᱟ ᱛᱟᱦᱞᱮ᱾ ᱟᱪᱪᱷᱟ, ᱚᱱᱛᱮ ᱦᱚᱸᱧ ᱤᱫᱤᱭᱮᱫ ᱯᱮᱭᱟ, ᱵᱟᱲᱜᱮ ᱠᱚ ᱥᱮᱫ ᱦᱚᱸ ᱪᱮᱫᱠᱟ ᱧᱮᱞᱚᱜ ᱠᱟᱱ ᱛᱟᱠᱚᱣᱟ᱾ ᱛᱟᱲᱟᱢ ᱫᱚ ᱚᱱᱠᱟ ᱫᱚ ᱵᱟᱹᱧ ᱛᱟᱲᱟᱢ ᱫᱟᱲᱮᱭᱟᱜ ᱠᱟᱱᱟ, ᱱᱤᱛᱚᱜ ᱨᱟᱱ ᱠᱚᱧ ᱡᱚᱢ ᱟᱠᱟᱫᱟ ᱟᱨ ᱨᱟᱱ ᱠᱚᱧ ᱚᱡᱚᱜ ᱟᱠᱟᱫᱤᱧᱟ ᱠᱚ᱾ ᱟᱫᱚ ᱵᱟᱹᱭ ᱵᱟᱹᱭ ᱛᱤᱧ ᱛᱟᱲᱟᱢᱮᱜᱼᱟ, ᱠᱷᱩᱨᱫᱤ ᱠᱷᱩᱨᱫᱤ ᱜᱮ᱾ ᱱᱤᱛᱚᱜ ᱫᱚ ᱠᱟᱹᱴᱤᱡ ᱠᱮᱴᱮᱡ ᱧᱚᱜ ᱜᱤᱧ ᱵᱩᱡᱷᱟᱹᱣ ᱮᱫᱟ᱾ ᱟᱨ ᱱᱚᱰᱮ ᱛᱟᱠᱚ ᱥᱟᱵᱢᱟᱨᱥᱟᱞ, ᱱᱚᱜᱼᱚᱭ ᱱᱚᱰᱮ ᱫᱟᱜ ᱠᱚ ᱨᱟᱠᱟᱵᱟ᱾ ᱟᱨ ᱮᱱᱛᱮ ᱨᱮ ᱛᱟᱠᱚ ᱵᱟᱛᱷᱨᱩᱢ, ᱱᱚᱰᱮ ᱫᱚ ᱵᱟᱛᱷᱨᱩᱢ ᱢᱮᱱᱟᱜᱼᱟ ᱮᱱᱛᱮ ᱨᱮ, ᱚᱱᱟ ᱫᱚ ᱵᱟᱛᱷᱨᱩᱢ ᱠᱟᱱᱟ᱾ ᱟᱨ ᱦᱚᱸᱜᱼᱚᱭ ᱱᱚᱣᱟ ᱵᱚ ᱧᱮᱞ ᱧᱟᱢᱮᱫ ᱫᱚ, ᱱᱚᱜᱼᱚᱭ ᱱᱚᱣᱟ ᱵᱚ ᱧᱮᱞᱮᱫ ᱫᱚ, ᱱᱚᱜᱼᱚ ᱱᱚᱣᱟ ᱜᱮ ᱫᱟᱨᱡᱤᱞᱤᱝ ᱠᱷᱚᱱ ᱜᱮ ᱱᱚᱣᱟ ᱞᱮᱵᱩ ᱜᱮ ᱟᱹᱜᱩ ᱞᱮᱫ ᱛᱟᱦᱮᱱᱟᱞᱮ ᱫᱤᱱ ᱠᱟᱞᱚᱢ᱾ ᱟᱫᱚ ᱢᱟᱨᱟᱝ ᱫᱟᱨᱮ ᱜᱚᱫ ᱟᱠᱟᱱ ᱛᱟᱭᱟ ᱱᱚᱜᱼᱚᱭ, ᱟᱨ 2 ᱥᱮᱨᱢᱟ ᱯᱚᱨᱮ ᱠᱷᱟᱱ ᱜᱮ ᱡᱚᱜ ᱛᱟᱭᱟ ᱱᱟᱦᱟᱜ᱾ ᱟᱫᱚ ᱡᱚ ᱦᱚᱸᱵᱚ ᱡᱚᱢᱟ ᱱᱟᱦᱟᱜ᱾ ᱱᱤᱛᱚᱜ ᱫᱚ ᱫᱟᱨᱮ ᱜᱤᱧ ᱩᱫᱩᱜ ᱟᱯᱮ ᱠᱟᱱᱟ, ᱱᱚᱣᱟ ᱫᱚ ᱫᱟᱨᱡᱤᱞᱤᱝ ᱠᱷᱚᱱ ᱟᱹᱜᱩ ᱦᱩᱭ ᱞᱮᱱ ᱛᱟᱦᱮᱱᱟ᱾ ᱢᱟᱱᱮ ᱢᱟᱨᱟᱝ ᱩᱛᱟᱹᱨ ᱫᱟᱨᱮ ᱜᱚᱫ ᱟᱠᱟᱱᱟ᱾ ᱟᱨ ᱱᱚᱣᱟ ᱥᱩᱨ ᱨᱮ ᱱᱚᱜᱼᱚᱭ ᱩᱞ ᱫᱟᱨᱮ ᱦᱚᱸ ᱢᱮᱱᱟᱜᱼᱟ᱾ ᱟᱫᱚ ᱱᱟᱦᱟᱜ ᱫᱚᱢᱮ ᱥᱩᱨ ᱥᱩᱨ ᱮᱱᱟ ᱩᱞ ᱟᱨ ᱞᱮᱵᱩ᱾ ᱟᱨ ᱱᱚᱰᱮ ᱫᱚ ᱪᱮᱫ ᱪᱚᱠᱚ ᱮᱨ ᱠᱟᱫᱟ, ᱱᱚᱜᱼᱚᱭ ᱠᱚ ᱥᱤ ᱠᱟᱫᱟ ᱱᱚᱰᱮ ᱵᱟᱲᱜᱮ᱾ ᱜᱚᱴᱟ ᱜᱟᱡᱟᱲ ᱜᱮᱛᱟ ᱠᱚᱣᱟ᱾ ᱪᱮᱫ ᱪᱚᱠᱚ ᱮᱨ ᱠᱟᱜᱼᱟ, ᱡᱟᱭᱦᱳᱠ ᱡᱟᱦᱟᱱᱟᱜ ᱜᱮ ᱱᱚᱜᱼᱚᱭ ᱠᱚ ᱱᱮᱴ ᱠᱚ ᱞᱟᱜᱟᱣ ᱠᱟᱫᱟ ᱱᱚᱜᱼᱚᱭ᱾ ᱢᱟᱱᱮ ᱚᱲᱮᱡ ᱟᱠᱟᱱᱟ ᱚᱲᱮᱡ ᱫᱚ ᱱᱮᱴ ᱫᱚ᱾ ᱚᱱᱛᱮ ᱫᱚ ᱩᱱᱠᱩ ᱢᱮᱨᱚᱢ ᱠᱚ ᱛᱚᱞ ᱟᱠᱟᱫ ᱠᱚᱣᱟ, ᱵᱷᱮᱜ ᱵᱷᱮᱜ ᱠᱚ ᱨᱟᱜ ᱮᱫᱟ ᱩᱱᱠᱩ᱾ ᱚᱱᱛᱮ ᱨᱮ ᱢᱤᱫᱴᱟᱝ ᱚᱲᱟᱜ ᱦᱮᱱᱟᱜᱼᱟ, ᱟᱠᱚᱣᱟᱜ ᱦᱚᱸ ᱚᱱᱛᱮ ᱨᱮ ᱚᱲᱟᱜ ᱦᱮᱱᱟᱜ ᱛᱟᱠᱚᱣᱟ, ᱟᱨ ᱢᱤᱫᱴᱟᱝ ᱢᱟᱨᱮ ᱚᱲᱟᱜ, ᱢᱟᱨᱮ ᱵᱟᱠᱷᱩᱞ ᱡᱟᱦᱟᱸ ᱛᱮ᱾ ᱟᱨ ᱚᱱᱮ ᱢᱩᱱᱜᱟᱹ ᱪᱮᱫ ᱞᱮᱠᱟ ᱵᱟᱦᱟ ᱟᱠᱟᱱ ᱛᱟᱠᱚᱣᱟ, ᱚᱱᱮ ᱢᱩᱱᱜᱟᱹ ᱪᱮᱫ ᱞᱮᱠᱟ ᱵᱟᱦᱟ ᱟᱠᱟᱱᱟ, ᱚᱱᱮ ᱯᱩᱸᱰ ᱜᱮ᱾ ᱟᱫᱚ ᱤᱭᱟᱹ ᱜᱚᱫ ᱟᱠᱟᱱᱟ, ᱧᱩᱨᱩᱜᱼᱟ ᱱᱟᱦᱟᱜ, ᱟᱫᱚ ᱥᱩᱴᱤᱜᱼᱟ ᱧᱩᱨ ᱠᱟᱛᱮ᱾ ᱟᱨ ᱱᱚᱜᱼᱚ ᱱᱚᱰᱮ ᱦᱚᱸ ᱢᱮᱱᱟᱜᱼᱟ, ᱚᱱᱮ ᱚᱸᱰᱮ᱾ ᱚᱸᱰᱮ ᱫᱚ ᱪᱮᱫ ᱫᱟᱨᱮ, ᱟᱨ ᱚᱱᱟ ᱫᱚ ᱪᱮᱫ ᱫᱟᱨᱮ ᱠᱟᱱ ᱪᱚᱝ, ᱵᱟᱝ ᱴᱷᱤᱠᱟᱹᱜ ᱠᱟᱱᱟ ᱦᱟᱯᱮ᱾ ᱟᱨ ᱢᱤᱫᱴᱟᱝ ᱩᱞ ᱫᱟᱨᱮᱜ ᱠᱟᱱ ᱛᱟᱠᱚᱣᱟ, ᱱᱚᱰᱮ ᱫᱚᱠᱚ ᱵᱟᱛᱟ ᱠᱟᱣᱫᱟ᱾ ᱱᱚᱜᱼᱚᱭ ᱱᱚᱜᱼᱚᱭᱴᱟᱜ ᱩᱞ ᱫᱟᱨᱮ ᱫᱚᱠᱚ ᱵᱟᱛᱟ ᱠᱟᱜ ᱢᱚᱴᱟ ᱜᱮ᱾ ᱟᱫᱚ ᱱᱚᱜᱼᱚᱭ ᱫᱚ ᱤᱭᱟᱹᱜ ᱠᱟᱱᱟ, ᱩᱞᱴᱟᱹᱜ ᱠᱟᱱ ᱫᱚ᱾ ᱚᱱᱟ ᱫᱚ ᱥᱚᱡᱷᱮ ᱠᱷᱩᱱᱴᱤ ᱢᱤᱫᱴᱟᱝ ᱵᱤᱫᱟᱜ ᱦᱩᱭᱩᱜᱼᱟ᱾ ᱟᱹᱰᱤ ᱪᱮᱦᱨᱟ ᱜᱮ ᱫᱟᱨᱮᱜ ᱠᱟᱱᱟ ᱱᱟᱦᱟᱜ, ᱥᱚᱡᱷᱮ ᱜᱮᱭᱟ, ᱟᱹᱰᱤ ᱪᱚᱴᱨᱮ ᱰᱟᱹᱨ ᱫᱚ ᱦᱚᱸᱜᱼᱚᱭ ᱱᱚᱰᱮ ᱠᱷᱚᱱ ᱰᱟᱹᱨ ᱟᱠᱟᱱ ᱛᱟᱦᱮᱸ᱾ ᱟᱨ ᱱᱚᱣᱟ ᱫᱚ ᱟᱹᱰᱤ ᱪᱮᱦᱨᱟ ᱱᱟᱦᱟᱜ ᱫᱟᱨᱮᱜᱼᱟ᱾ ᱟᱨ ᱡᱩᱛ ᱥᱟᱺᱦᱤᱡ ᱠᱚ ᱠᱷᱩᱱᱴᱤᱭᱟᱜ ᱠᱷᱟᱱ ᱱᱟᱦᱟᱜ ᱥᱚᱡᱷᱮ ᱥᱟᱺᱦᱤᱡ ᱨᱟᱠᱟᱵᱚᱜᱼᱟ, ᱟᱨ ᱵᱟᱠᱷᱟᱡ ᱱᱟᱦᱟᱜ ᱩᱞᱴᱟᱹ ᱩᱛᱟᱹᱨᱚᱜᱼᱟ᱾ ᱟᱨ ᱱᱚᱰᱮ ᱦᱚᱸ ᱵᱟᱨᱭᱟ ᱩᱞ ᱫᱟᱨᱮ, ᱚᱱᱮ ᱚᱱᱟ ᱫᱚ ᱡᱚᱲ ᱛᱮ ᱨᱟᱠᱟᱵ ᱟᱠᱟᱱᱟ, ᱟᱹᱰᱤ ᱢᱚᱡᱽ ᱜᱮ᱾ ᱚᱱᱟ ᱫᱚ ᱢᱟᱨᱟᱝ ᱜᱚᱫ ᱟᱠᱟᱱᱟ, ᱚᱱᱟ ᱫᱚ ᱵᱚᱭᱮᱥ ᱦᱩᱭ ᱟᱠᱟᱱᱟ᱾ ᱟᱨ ᱚᱸᱰᱮ ᱫᱚ ᱠᱚᱸᱦᱰᱟ ᱠᱚ ᱱᱟᱹᱲᱤ ᱠᱟᱫᱟ ᱦᱚᱸᱜᱼᱚᱭ᱾ ᱟᱨ ᱦᱩᱰᱤᱧ ᱦᱩᱰᱤᱧ ᱜᱮᱭᱟ ᱱᱟᱹᱲᱤ ᱫᱚ, ᱛᱚᱵᱮ ᱵᱟᱦᱟ ᱟᱠᱟᱱᱟ ᱫᱚᱢᱮ᱾ ᱚᱱᱮ ᱠᱚᱸᱦᱰᱟ ᱛᱟᱠᱚ ᱫᱚᱢᱮ ᱵᱟᱦᱟ ᱟᱠᱟᱱᱟ᱾ ᱚᱱᱮ ᱱᱟᱹᱲᱤ ᱫᱚ ᱦᱩᱰᱤᱧ ᱨᱮᱦᱚᱸ ᱵᱟᱦᱟ ᱟᱠᱟᱱᱟ ᱯᱮᱨᱮᱡ ᱯᱮᱨᱮᱡ᱾ ᱚᱱᱮ ᱟᱹᱰᱤ ᱰᱷᱮᱨ ᱵᱟᱦᱟ ᱟᱠᱟᱱᱟ᱾ ᱟᱨ ᱱᱟᱹᱲᱤ ᱫᱚ ᱤᱱᱟᱹ ᱦᱩᱰᱤᱧ ᱦᱩᱰᱤᱧ ᱜᱮ ᱚᱱᱮ ᱡᱷᱟᱴᱟ ᱨᱟᱠᱟᱵ ᱟᱠᱟᱱᱟ᱾ ᱛᱤᱱᱟᱹᱜ ᱪᱚ ᱯᱷᱮᱰᱟᱛ ᱫᱚ ᱦᱮᱱᱟᱜᱼᱟ, ᱵᱟᱨᱭᱟ ᱯᱮᱭᱟ ᱜᱟᱱ ᱯᱟᱞᱮᱫ᱾ ᱚᱱᱮ ᱛᱚ ᱯᱤᱯᱷᱟᱹ ᱫᱟᱨᱮ᱾ ᱟᱨ ᱛᱟᱦᱞᱮ ᱱᱤᱛᱚᱜ ᱫᱚ ᱟᱨ ᱚᱱᱮ ᱚᱸᱰᱮ ᱦᱚᱸ ᱩᱞ ᱫᱟᱨᱮ ᱢᱮᱱᱟᱜ ᱛᱟᱠᱚᱣᱟ᱾ ᱟᱨ ᱫᱚ ᱪᱚ ᱵᱟᱪᱪᱟ, ᱟᱫᱚ ᱱᱤᱛᱚᱜ ᱛᱟᱦᱞᱮ ᱚᱲᱟᱜ ᱥᱮᱱ ᱵᱚ ᱵᱚᱞᱚ ᱞᱮᱱ ᱜᱮ, ᱚᱲᱟᱜ ᱥᱮᱱ ᱵᱚ ᱧᱮᱞ ᱞᱮᱜᱮ ᱠᱟᱹᱴᱤᱡ᱾ ᱱᱚᱜᱼᱚ ᱱᱚᱣᱟ ᱜᱮ ᱛᱟᱠᱚ ᱢᱩᱞ ᱚᱲᱟᱜ᱾ ᱩᱱᱤ ᱪᱮᱛᱟᱱ ᱨᱮᱦᱚᱸ ᱛᱟᱦᱮᱱ ᱜᱟᱱᱚᱜᱼᱟ, ᱪᱮᱛᱟᱱ ᱨᱮᱦᱚᱸ ᱢᱤᱫ ᱛᱟᱞᱟ ᱦᱮᱱᱟᱜᱼᱟ᱾ ᱦᱟᱥᱟ ᱚᱲᱟᱜ ᱠᱟᱱ ᱜᱮᱭᱟ, ᱛᱚᱵᱮ ᱵᱟᱨ ᱛᱟᱞᱟ ᱟᱠᱟᱫᱟ ᱠᱚ᱾ ᱤᱭᱟᱹ ᱞᱚᱥᱚᱫ ᱜᱟᱹᱰᱭᱟᱹ᱾ ᱚᱱᱟ ᱫᱚ ᱫᱟᱜ ᱠᱚ ᱦᱟᱱᱛᱮᱱᱟᱜ ᱫᱟᱜ ᱞᱤᱸᱡᱤ ᱦᱤᱡᱩᱜᱼᱟ ᱡᱟᱹᱱᱤᱡ, ᱚᱸᱰᱮ ᱤᱭᱟᱹ ᱦᱮᱱᱟᱜᱼᱟ, ᱢᱟᱨᱥᱟᱞ ᱥᱮ ᱱᱚᱣᱟ ᱫᱚ ᱤᱭᱟᱹ ᱫᱟᱜ ᱠᱟᱱ ᱜᱮᱭᱟ, ᱵᱟᱝᱟ, ᱚᱱᱛᱮ ᱠᱷᱚᱱᱟᱜ ᱞᱤᱸᱡᱤ ᱦᱤᱡᱩᱜᱼᱟ᱾ ᱚᱸᱰᱮ ᱫᱟᱜ ᱦᱮᱱᱟᱜᱼᱟ ᱛᱚ, ᱚᱸᱰᱮ ᱠᱚ ᱤᱭᱟᱹ ᱠᱟᱜ ᱠᱚᱣᱟ, ᱚᱱᱮ ᱥᱚᱨᱠᱟᱨ ᱠᱷᱚᱱᱟᱜ ᱴᱮᱝᱠ ᱠᱚ ᱵᱮᱱᱟᱣ ᱠᱟᱜ ᱠᱚᱣᱟ᱾ ᱚᱱᱮ, ᱟᱫᱚ ᱚᱱᱟ ᱫᱟᱜ ᱜᱮ ᱱᱚᱰᱮ ᱫᱚ ᱞᱤᱸᱡᱤ ᱦᱤᱡᱩᱜᱼᱟ, ᱱᱚᱣᱟ ᱜᱟᱹᱰᱭᱟᱹ ᱨᱮ ᱡᱚᱛᱚ ᱡᱚᱢᱟ ᱡᱟᱨᱣᱟᱜᱼᱟ᱾ ᱱᱚᱜᱼᱚᱭ ᱱᱚᱛᱮ ᱞᱚᱥᱚᱫ ᱜᱟᱹᱰᱭᱟᱹ, ᱱᱚᱰᱮ ᱰᱷᱚᱰᱟ ᱟᱠᱟᱫᱟ ᱠᱚ᱾ ᱟᱨ ᱦᱟᱱᱮ ᱧᱮᱞᱚᱜ ᱠᱟᱱᱟ ᱱᱚᱜᱼᱚᱭ, ᱚᱱᱟ ᱫᱚ ᱠᱩᱞᱦᱤ ᱠᱟᱱᱟ, ᱟᱹᱰᱤ ᱡᱮᱞᱮᱧ ᱜᱮᱭᱟ᱾ ᱦᱟᱱᱮ ᱦᱟᱱᱛᱮ ᱚᱱᱮ ᱵᱟᱱᱟᱨ ᱫᱷᱟᱨᱮ ᱛᱮ ᱚᱲᱟᱜ ᱦᱮᱱᱟᱜᱼᱟ᱾ ᱟᱫᱚ ᱚᱱᱛᱮ ᱫᱚ ᱵᱟᱹᱧ ᱥᱮᱱ ᱫᱟᱲᱮᱭᱟᱜ ᱠᱟᱱᱟ, ᱵᱟᱹᱧ ᱛᱟᱲᱟᱢ ᱫᱟᱲᱮᱭᱟᱜ ᱠᱟᱱᱛᱮ ᱵᱟᱹᱧ ᱥᱮᱱᱚᱜ ᱠᱟᱱᱟ ᱚᱱᱛᱮ ᱫᱚ᱾ ᱦᱳᱭ, ᱱᱚᱰᱮ ᱠᱷᱚᱱ ᱜᱮᱵᱚᱱ ᱧᱮᱞ ᱧᱟᱢᱟ ᱱᱟᱦᱟᱜ᱾ ᱱᱚᱜᱼᱚᱭ ᱧᱮᱞ ᱦᱚᱪᱚᱭᱮᱫ ᱯᱮ ᱛᱟᱵᱚᱱᱟ ᱱᱚᱰᱮ ᱠᱷᱚᱱᱟᱜ ᱜᱮ᱾ ᱟᱨ ᱱᱚᱜᱼᱚᱭ ᱱᱤᱝᱠᱟᱹ ᱛᱮ ᱩᱞ ᱫᱟᱨᱮ, ᱯᱤᱭᱟᱹᱨᱤ ᱫᱟᱨᱮ, ᱱᱚᱜᱼᱚᱭ ᱱᱚᱰᱮ ᱞᱤᱪᱩ ᱫᱟᱨᱮ, ᱱᱚᱜᱼᱚᱭ ᱫᱚ ᱞᱤᱪᱩ ᱫᱟᱨᱮ ᱠᱟᱱᱟ᱾ ᱱᱚᱜᱼᱚᱭ ᱯᱤᱭᱟᱹᱨᱤ ᱫᱟᱨᱮ ᱦᱚᱸ ᱢᱮᱱᱟᱜᱼᱟ ᱱᱚᱰᱮ ᱜᱮ᱾ ᱟᱨ ᱚᱱᱮ ᱦᱚᱸ ᱩᱞ ᱫᱟᱨᱮ᱾ ᱚᱱᱮ ᱟᱹᱰᱤ ᱫᱷᱟᱨᱮ ᱨᱮ᱾ ᱟᱨ ᱱᱚᱜᱼᱚᱭ ᱱᱚᱰᱮ, ᱱᱚᱣᱟ ᱫᱚ ᱠᱷᱤᱡᱩᱨ ᱫᱟᱨᱮ ᱠᱟᱱᱟ᱾ ᱱᱚᱜᱼᱚᱭ, ᱱᱚᱣᱟ ᱫᱚ ᱠᱷᱤᱡᱩᱨ ᱫᱟᱨᱮ᱾ ᱦᱳᱭ᱾ ᱟᱨ ᱱᱚᱣᱟ ᱫᱚ ᱪᱮᱫ ᱫᱟᱨᱮ ᱠᱟᱱᱟ? ᱵᱷᱮᱞᱟ ᱫᱟᱨᱮ ᱡᱟᱹᱱᱤᱡ ᱠᱷᱟᱱ᱾ ᱚᱱᱟ ᱫᱚ ᱵᱷᱮᱞᱟ ᱫᱟᱨᱮ ᱠᱟᱱᱟ᱾ ᱱᱚᱰᱮ ᱡᱚᱵᱟ ᱵᱟᱦᱟ ᱟᱠᱟᱱᱟ, ᱟᱹᱰᱤ ᱢᱚᱡᱽ ᱜᱮ ᱧᱮᱞᱚᱜ ᱠᱟᱱᱟ, ᱟᱨᱟᱜ ᱡᱚᱵᱟ, ᱴᱤᱭᱩᱞ ᱡᱚᱵᱟ᱾ ᱱᱚᱛᱮ ᱫᱚ ᱦᱟᱱᱮ ᱠᱩᱞᱦᱤ ᱪᱟᱞᱟᱣ ᱟᱠᱟᱱᱟ, ᱚᱱᱠᱟᱛᱮ ᱦᱟᱱᱮ ᱦᱤᱡᱩᱜ ᱠᱟᱱᱟᱧ᱾ ᱦᱤᱡᱩᱜ ᱵᱤᱱ ᱢᱟ᱾ ᱢᱟ ᱵᱟᱹᱵᱩ, ᱟᱢᱟᱜ ᱧᱩᱛᱩᱢ ᱞᱟᱹᱭ ᱢᱮ᱾ ᱢᱟ, ᱢᱟ ᱠᱷᱟᱹᱞᱤ ᱫᱚᱱᱮᱜᱼᱟᱭ᱾ ᱞᱟᱹᱭ ᱢᱮ᱾ ᱧᱩᱛᱩᱢ ᱞᱟᱹᱭ ᱵᱤᱱ, ᱧᱩᱛᱩᱢ᱾ ᱢᱟ, ᱢᱟ, ᱱᱩᱠᱤᱱ ᱫᱚ ᱢᱟᱱᱮ ᱜᱚᱲᱚᱢ ᱠᱚᱲᱟ ᱵᱟᱝ? ᱜᱚᱲᱚᱢ᱾ ᱚ, ᱱᱩᱭ ᱫᱚ ᱫᱤᱫᱤ ᱠᱩᱲᱤ ᱛᱟᱦᱞᱮ᱾ ᱦᱚᱸᱜᱼᱚᱭ ᱱᱚᱰᱮ ᱵᱚᱸᱜᱟ ᱛᱷᱟᱱ, ᱱᱚᱰᱮ ᱜᱮ ᱵᱚᱸᱜᱟ ᱠᱟᱛᱮ ᱟᱫᱚ ᱨᱟᱱ ᱱᱟᱦᱟᱜ ᱤᱧ ᱡᱚᱢ ᱠᱟᱜᱼᱟ᱾ ᱟᱨ ᱛᱮᱦᱮᱧ ᱫᱚᱧ ᱩᱯᱟᱹᱥ ᱠᱟᱫᱟ, ᱚᱱᱟ ᱨᱟᱱ ᱜᱮ, ᱥᱩᱫᱷᱩ ᱨᱟᱱ ᱜᱤᱧ ᱡᱚᱢ ᱠᱟᱜᱼᱟ᱾ ᱟᱨ ᱪᱮᱫ ᱦᱚᱸ ᱡᱚᱢ ᱫᱚ ᱛᱮᱦᱮᱧ ᱫᱚ ᱵᱟᱭ ᱜᱟᱱᱚᱜᱼᱟ᱾ ᱟᱨ ᱱᱚᱜᱼᱚ ᱱᱚᱣᱟ ᱫᱚ ᱪᱮᱫ ᱫᱟᱨᱮ? ᱱᱚᱜᱼᱚᱭ ᱯᱮ ᱧᱮᱞᱮᱫ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱠᱟᱛᱮ ᱪᱮᱫ ᱫᱟᱨᱮ ᱠᱟᱱᱟ᱾ ᱚᱱᱟ ᱛᱩᱞᱥᱤ ᱯᱮᱸᱰᱮ ᱨᱮ ᱱᱚᱰᱮ ᱜᱮ ᱵᱚᱸᱜᱟ ᱵᱩᱨᱩ ᱠᱟᱛᱮ ᱟᱫᱚ ᱨᱟᱱᱤᱧ ᱡᱚᱢ ᱠᱟᱜᱼᱟ᱾ ᱟᱨ ᱨᱟᱱᱤᱧ ᱚᱡᱚᱜ ᱠᱟᱫᱟ ᱡᱟᱸᱜᱟ ᱨᱮ᱾ ᱟᱫᱚ ᱡᱟᱸᱜᱟ ᱫᱚ ᱵᱟᱹᱧ ᱩᱫᱩᱜ ᱟᱯᱮ ᱠᱟᱱᱟ, ᱠᱷᱩᱨᱫᱤ ᱠᱷᱩᱨᱫᱤ ᱛᱮᱯᱮ ᱧᱮᱞᱤᱧ ᱠᱟᱱ ᱜᱮᱭᱟ, ᱠᱷᱩᱨᱫᱤ ᱠᱷᱩᱨᱫᱤ᱾ ᱟᱨ ᱱᱚᱰᱮ ᱛᱟᱦᱞᱮ ᱚᱲᱟᱜ ᱠᱟᱹᱴᱤᱡ ᱵᱚᱱ ᱧᱮᱞ ᱛᱟᱠᱚᱣᱟ᱾ ᱚᱱᱟ ᱫᱚ ᱱᱤᱭᱚᱛᱤ ᱦᱟᱸᱥᱫᱟ ᱛᱟᱠᱚ ᱚᱲᱟᱜ ᱠᱟᱱᱟ᱾ ᱱᱚᱰᱮ ᱢᱤᱫᱴᱟᱝ ᱨᱩᱢ ᱦᱮᱱᱟᱜᱼᱟ ᱱᱚᱰᱮ᱾ ᱟᱨ ᱵᱷᱤᱛᱨᱤ ᱫᱚ ᱵᱟᱵᱚ ᱧᱮᱞᱟ, ᱱᱚᱰᱮ ᱠᱷᱚᱱ ᱵᱟᱦᱨᱮ ᱠᱷᱚᱱᱟᱜ᱾ ᱚᱱᱠᱟᱛᱮ ᱯᱤᱸᱰᱟᱹ ᱵᱮᱥ ᱪᱮᱦᱨᱟ ᱢᱚᱡᱽ ᱜᱮ᱾ ᱱᱚᱜᱼᱚᱭ ᱫᱟᱜ ᱠᱚ ᱵᱟᱭ ᱡᱮᱴᱮᱥᱚᱜᱼᱟ, ᱱᱚᱰᱮ ᱠᱚ ᱜᱷᱮᱨᱟ ᱤᱭᱟᱹ ᱟᱠᱟᱜᱼᱟ, ᱱᱚᱰᱮ ᱠᱚ ᱮᱥᱮᱫ ᱟᱠᱟᱜᱼᱟ ᱱᱚᱝᱠᱟᱛᱮ᱾ ᱚᱱᱮ ᱟᱫᱚ ᱤᱱᱟᱹ ᱫᱚ ᱫᱟᱜ ᱫᱚ ᱵᱟᱭ ᱡᱮᱴᱮᱥᱚᱜᱼᱟ ᱱᱚᱛᱮ ᱫᱚ᱾ ᱱᱚᱛᱮ ᱨᱮ ᱵᱮᱥ ᱟᱨᱟᱢ ᱥᱮ᱾ ᱱᱚᱰᱮ ᱢᱤᱫᱴᱟᱝ ᱨᱩᱢ, ᱱᱚᱰᱮ ᱦᱚᱸ᱾ ᱟᱨ ᱱᱚᱰᱮ ᱫᱚ ᱫᱟᱠᱟ ᱚᱲᱟᱜ, ᱫᱟᱠᱟ ᱚᱲᱟᱜ ᱠᱚ ᱟᱹᱰᱤ ᱪᱮᱦᱨᱟ ᱢᱚᱡᱽ ᱫᱷᱟᱨᱟ ᱠᱚ ᱵᱮᱱᱟᱣ ᱟᱠᱟᱫᱼᱟ᱾ ᱱᱚᱜᱼᱚᱭ ᱛᱤᱱᱟᱹᱜ ᱪᱮᱦᱨᱟ ᱴᱟᱭᱤᱞᱥ ᱠᱚᱠᱚ ᱞᱟᱜᱟᱣ ᱟᱠᱟᱫᱟ᱾ ᱱᱚᱰᱮ ᱫᱚᱠᱚ ᱤᱥᱤᱱᱟ᱾ ᱟᱨ ᱚᱱᱮ ᱛᱤᱱᱟᱹᱜ ᱢᱚᱡᱽ ᱚᱸᱰᱮ ᱥᱚᱵᱽᱡᱤ ᱠᱚ ᱫᱚᱦᱚ ᱞᱟᱹᱜᱤᱫ ᱠᱚ ᱵᱮᱱᱟᱣ ᱦᱚᱪᱚ ᱟᱠᱟᱫᱼᱟ ᱚᱸᱰᱮ᱾ ᱱᱚᱜᱼᱚᱭ᱾ ᱟᱨ ᱚᱱᱟ ᱜᱚᱴᱟ ᱫᱚ ᱱᱟᱜ ᱵᱟᱹᱧ ᱩᱫᱩᱜ ᱟᱯᱮ ᱠᱟᱱᱟ᱾ ᱱᱚᱜᱼᱚᱭ ᱱᱚᱛᱮ ᱨᱮ ᱥᱤᱞᱤᱱᱰᱟᱨ ᱫᱚ᱾ ᱚᱸᱰᱮ ᱥᱤᱞᱤᱱᱰᱟᱨ ᱠᱚ ᱫᱚᱦᱚᱭᱟ᱾ ᱱᱚᱜᱼᱚ ᱫᱷᱟᱨᱮ ᱨᱮ ᱵᱮᱥᱤᱱ ᱢᱮᱱᱟᱜᱼᱟ᱾ ᱟᱨ ᱱᱚᱝᱠᱟ ᱛᱮᱫᱚ ᱟᱹᱰᱤ ᱪᱮᱦᱨᱟ ᱢᱮᱞᱟ ᱦᱚᱸ ᱢᱮᱞᱟ, ᱯᱤᱸᱰᱟᱹ ᱦᱚᱸ ᱯᱤᱸᱰᱟᱹ, ᱱᱚᱝᱠᱟ ᱛᱮ ᱟᱹᱪᱩᱨᱚᱜ ᱟᱢ᱾ ᱫᱷᱟᱨᱮ ᱫᱷᱟᱨᱮ ᱛᱮ ᱫᱟᱜ ᱠᱚᱦᱚᱸ ᱵᱟᱭ ᱧᱟᱢ ᱢᱮᱭᱟ, ᱱᱚᱝᱠᱟ ᱛᱮᱢ ᱟᱹᱪᱩᱨᱚᱜᱼᱟ ᱜᱚᱴᱟ ᱫᱷᱟᱨᱮ᱾ ᱟᱨ ᱱᱚᱰᱮ ᱦᱚᱸᱜᱼᱚᱭ ᱚᱲᱟᱜ᱾ ᱚᱱᱟ ᱫᱚᱧ ᱦᱮᱡ ᱞᱮᱱᱟ ᱱᱤᱭᱚᱛᱤ ᱜᱤᱫᱽᱨᱟᱹᱣᱟᱜ ᱵᱟᱯᱞᱟ ᱨᱮ᱾ ᱱᱚᱰᱮ ᱢᱤᱫᱴᱟᱝ ᱨᱩᱢ ᱦᱮᱱᱟᱜᱼᱟ, ᱧᱩᱛ ᱜᱮᱭᱟ ᱱᱚᱰᱮ ᱫᱚ᱾ ᱟᱫᱚ ᱱᱚᱰᱮ ᱫᱚ ᱵᱟᱵᱚ ᱧᱮᱞᱟ᱾ ᱱᱚᱜᱼᱚ ᱱᱚᱰᱮ ᱦᱚᱸ ᱢᱤᱫᱴᱟᱝ ᱨᱩᱢ, ᱱᱚᱰᱮ ᱱᱚᱣᱟ ᱫᱷᱟᱨᱮ ᱨᱮ ᱢᱤᱫᱴᱟᱝ ᱨᱩᱢ, ᱱᱚᱰᱮ ᱧᱩᱛ ᱜᱮᱭᱟ᱾ ᱱᱚᱣᱟ ᱠᱚᱫᱚ ᱵᱷᱤᱛᱨᱤ ᱚᱲᱟᱜ ᱠᱟᱱᱟ ᱛᱚ, ᱧᱩᱛ ᱜᱮᱭᱟ ᱜᱚᱴᱟ᱾ ᱱᱚᱰᱮ ᱢᱤᱫᱴᱟᱝ ᱵᱮᱰ ᱢᱮᱱᱟᱜᱼᱟ, ᱱᱚᱰᱮ ᱢᱤᱫᱴᱟᱝ ᱨᱩᱢ, ᱟᱨ ᱱᱚᱝᱠᱟ ᱛᱮᱫᱚ ᱪᱷᱟᱫᱽ, ᱱᱚᱝᱠᱟᱛᱮ ᱪᱮᱛᱟᱱ ᱛᱟᱞᱟ ᱨᱟᱠᱟᱵᱚᱜᱼᱟ᱾ ᱦᱟᱥᱟ ᱚᱲᱟᱜ ᱠᱟᱱ ᱨᱮᱦᱚᱸ ᱵᱟᱨ ᱛᱟᱞᱟᱜᱼᱟ, ᱱᱚᱝᱠᱟᱛᱮ ᱨᱟᱠᱟᱵ ᱜᱟᱱᱚᱜᱼᱟ᱾ ᱟᱫᱚ ᱤᱧ ᱫᱚ ᱵᱟᱹᱧ ᱨᱟᱠᱟᱵ ᱫᱟᱲᱮᱭᱟᱜ ᱠᱟᱱᱟ, ᱚᱱᱟᱛᱮ ᱵᱟᱹᱧ ᱨᱟᱠᱟᱵ ᱠᱟᱱᱟ᱾ ᱱᱚᱸᱰᱮ ᱠᱷᱚᱱᱟᱜ ᱜᱤᱧ ᱩᱫᱩᱜ ᱟᱯᱮ ᱠᱟᱱᱟ᱾ ᱛᱤᱱᱟᱹᱜ ᱢᱚᱡᱽ ᱜᱮ᱾ ᱯᱤᱸᱰᱟᱹ ᱚᱱᱠᱟᱜᱮ ᱟᱨᱦᱚᱸ ᱱᱚᱣᱟ ᱫᱷᱟᱨᱮ ᱛᱮᱦᱚᱸ ᱫᱷᱟᱨᱮ ᱫᱷᱟᱨᱮ ᱛᱮ ᱟᱹᱪᱩᱨ ᱟᱠᱟᱱᱟ᱾ ᱱᱚᱜᱼᱚᱭ ᱠᱟᱛᱮ ᱯᱤᱸᱰᱟᱹ, ᱟᱨ ᱚᱸᱰᱮ ᱫᱩᱣᱟᱹᱨ ᱢᱮᱱᱟᱜᱼᱟ ᱱᱚᱣᱟ ᱫᱷᱟᱨᱮ᱾ ᱦᱟᱱᱛᱮ ᱦᱟᱱᱟ ᱫᱷᱟᱨᱮ ᱢᱤᱫᱴᱟᱝ ᱫᱩᱣᱟᱹᱨ ᱟᱨ ᱱᱚᱣᱟ ᱫᱷᱟᱨᱮ ᱢᱤᱫᱴᱟᱝ ᱫᱩᱣᱟᱹᱨ᱾ ᱚᱱᱛᱮ ᱨᱮ ᱢᱤᱫᱴᱟᱝ ᱢᱟᱨᱮ ᱚᱲᱟᱜ ᱦᱮᱱᱟᱜ ᱛᱟᱠᱚᱣᱟ᱾ ᱵᱟᱹᱧ ᱩᱨᱩᱢᱟ, ᱵᱟᱹᱧ ᱩᱨᱩᱢᱟ᱾ ᱫᱮᱞᱟ ᱦᱤᱡᱩᱜ ᱢᱮ᱾